ᱥᱟᱫᱚᱢ ᱞᱮᱠᱟ ᱥᱮ ᱢᱮᱨᱚᱢ ᱞᱮᱠᱟᱭ ᱡᱚᱢᱮᱫᱼᱟ ᱪᱷᱳᱞᱟ᱾ ᱞᱚᱜᱚᱱ ᱞᱚᱜᱚᱱ ᱩᱰᱩᱠᱚᱜ ᱯᱮ ᱠᱩᱲᱤ ᱜᱤᱫᱽᱨᱟᱹ, ᱵᱤᱴᱤ ᱠᱚ, ᱟᱭᱳ ᱠᱚ᱾ ᱢᱤᱫᱴᱟᱝ ᱜᱤᱫᱽᱨᱟᱹ ᱛᱟᱺᱜᱤ ᱟᱠᱟᱫ ᱠᱚᱣᱟ᱾ ᱱᱚᱛᱮ ᱠᱚᱭᱚᱜ ᱧᱚᱜ ᱢᱮ᱾ ᱨᱚᱲ ᱧᱚᱜ ᱢᱮ ᱱᱚᱛᱮ ᱥᱩᱨ ᱨᱮ᱾ ᱦᱟᱱᱮ ᱞᱟᱹᱭ ᱠᱮᱫ ᱚᱵᱚᱨ ᱠᱮᱫ᱾ No, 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 no. ᱦᱳᱭ, ᱩᱭᱩᱝ ᱠᱟᱛᱮ, ᱩᱭᱩᱝ ᱠᱟᱛᱮ᱾ ᱱᱚᱜᱼᱚ ᱱᱚᱰᱮ ᱫᱚᱦᱚᱭ ᱯᱮᱥᱮ ᱵᱟᱝᱠᱷᱟᱱ ᱚᱸᱰᱮ᱾ ᱟᱨ ᱚᱱᱛᱮ ᱫᱚ ᱱᱟᱦᱟᱜ ᱤᱧ ᱫᱚᱠᱟᱱᱤᱧ ᱵᱟᱹᱭᱥᱟᱹᱣᱟ ᱱᱟᱦᱟᱜ, ᱚᱸᱰᱮ ᱱᱟᱦᱟᱜ ᱟᱞᱚᱯᱮ ᱤᱭᱟᱹᱭᱟ ᱚᱱᱟ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱟᱦᱟᱜ ᱱᱤᱛᱚᱜ ᱫᱚ ᱟᱞᱮ ᱞᱮ ᱥᱮᱴᱮᱨ ᱠᱟᱱᱟ, ᱱᱚᱣᱟ ᱫᱚ ᱜᱳᱦᱟᱞ ᱰᱟᱝᱨᱤ᱾ ᱟᱨ ᱡᱷᱚᱛᱚ ᱥᱟᱢᱟᱱ ᱱᱟᱦᱟᱜ ᱞᱮ ᱟᱬᱜᱚᱭᱮᱜᱼᱟ ᱱᱤᱛᱚᱜ ᱫᱚ᱾ ᱵᱚᱥ ᱱᱟᱦᱟᱜ ᱠᱚᱞ ᱢᱮᱱᱟᱜ ᱛᱟᱭᱟ, ᱚᱱᱟᱛᱮ ᱟᱫᱚ ᱱᱟᱦᱟᱜ ᱵᱚᱥ ᱜᱟᱹᱰᱤ ᱪᱟᱞᱟᱜ ᱛᱟᱞᱮᱭᱟ᱾ ᱡᱷᱚᱛᱚ ᱥᱟᱢᱟᱱ ᱠᱚ ᱟᱬᱜᱚ ᱪᱟᱵᱟᱭᱮᱫ ᱛᱟᱞᱮᱭᱟ᱾ ᱟᱫᱚ ᱤᱧᱟᱹᱜ ᱦᱚᱸ ᱥᱟᱢᱟᱱᱤᱧ ᱜᱚᱜ ᱠᱮᱜᱼᱟ, ᱛᱟᱵᱚᱱ ᱥᱴᱟᱱᱰ᱾ ᱟᱫᱚ ᱩᱰᱤ ᱵᱟᱝ ᱴᱷᱤᱠ ᱥᱤᱛᱩᱝ ᱵᱩᱡᱷᱟᱹᱜ ᱠᱟᱱᱟ᱾ ᱟᱫᱚ ᱚᱱᱟᱛᱮ ᱡᱟᱹᱥᱛᱤ ᱵᱮᱰᱤᱝ ᱠᱚ, ᱰᱨᱮᱥ ᱠᱚ, ᱯᱚᱛᱚᱨ ᱠᱚ ᱪᱮᱫ ᱦᱚᱸ ᱵᱟᱝ ᱟᱹᱜᱩ ᱦᱩᱭ ᱠᱟᱱᱟ, ᱠᱷᱟᱹᱞᱤ ᱥᱟᱢᱟᱱ ᱛᱟᱵᱚᱱ ᱟᱨ ᱱᱚᱜᱼᱚᱭ ᱛᱟᱵᱚᱱ ᱟᱨ ᱜᱟᱢᱪᱷᱟ ᱢᱤᱫᱴᱟᱝ ᱵᱚᱦᱚᱜ ᱨᱮᱵᱚᱱ ᱫᱟᱲᱤ ᱟᱠᱟᱱᱟ, ᱵᱟᱥ ᱱᱤᱭᱟᱹ ᱛᱮᱜᱮ ᱵᱚᱱ ᱯᱨᱳᱜᱨᱟᱢᱮᱜᱼᱟ ᱟᱵᱚ ᱫᱚ ᱦᱟᱸᱜ᱾ ᱱᱚᱛᱮ ᱨᱮ ᱱᱩᱭ ᱠᱚᱲᱟᱭ ᱪᱷᱳᱞᱟᱭ ᱡᱚᱢᱮᱫ ᱛᱟᱞᱮᱭᱟ, ᱨᱟᱦᱮᱲ ᱠᱚ᱾ ᱟᱨ ᱱᱚᱜᱼᱚ ᱱᱚᱝᱠᱟ ᱛᱟᱵᱚᱱ ᱛᱮᱦᱮᱧ ᱫᱚ ᱱᱟᱦᱟᱜ ᱪᱷᱚᱛᱤᱥ ᱵᱟᱹᱵᱩᱣᱟᱜ ᱴᱮᱱᱴ ᱢᱮᱱᱟᱜᱼᱟ, ᱦᱮᱢᱵᱨᱚᱢ ᱴᱮᱱᱴ᱾ ᱫᱚ ᱯᱩᱨᱟᱹ ᱟᱹᱰᱤ ᱪᱮᱦᱨᱟ ᱜᱮᱞᱮ ᱵᱚᱞᱚᱱ ᱠᱟᱱᱟ ᱱᱟᱦᱟᱜ ᱱᱤᱛᱚᱜ ᱫᱚ᱾ ᱢᱚᱦᱚᱞ ᱨᱮ, ᱨᱟᱡᱽ ᱢᱚᱦᱚᱞ ᱨᱮᱞᱮ ᱵᱚᱞᱚᱱ ᱠᱟᱱ ᱞᱮᱠᱟᱞᱮ ᱵᱩᱡᱷᱟᱹᱣᱮᱜᱼᱟ᱾ ᱟᱨ ᱪᱮᱞᱮ ᱵᱟᱹᱵᱩ, ᱪᱮᱫ ᱛᱟᱢ ᱧᱩᱛᱩᱢ? ᱯᱩᱨᱱᱚ ᱪᱚᱱᱫᱨᱚ ᱥᱚᱨᱮᱱ᱾ ᱱᱚᱰᱮ ᱜᱮ ᱛᱟᱯᱮ ᱚᱲᱟᱜ ᱫᱚ? ᱵᱟᱝᱜᱮ᱾ ᱟᱫᱚ? ᱰᱷᱩᱰᱤᱪᱩᱣᱟᱹ᱾ ᱦᱮᱸ? ᱰᱷᱩᱰᱤᱪᱩᱣᱟᱹ᱾ ᱰᱷᱩᱰᱤᱪᱩᱣᱟᱹ᱾ ᱦᱳᱭ᱾ ᱯᱩᱨᱟᱹ ᱴᱮᱱᱴ ᱦᱚᱸ ᱯᱩᱨᱟᱹ ᱨᱮᱰᱤ ᱠᱟᱱᱟ᱾ ᱱᱚᱛᱮ ᱨᱮ ᱵᱤᱴᱤ ᱛᱟᱹᱠᱤᱱ ᱠᱤᱱ ᱦᱤᱡᱩᱜ ᱠᱟᱱᱟ, ᱱᱩᱠᱤᱱ ᱦᱟᱸᱜ ᱠᱤᱱ ᱪᱮᱫ ᱠᱚᱪᱚ ᱠᱤᱱ ᱟᱹᱜᱩᱭᱮᱜᱼᱟ᱾ ᱱᱩᱠᱤᱱ ᱛᱟᱨᱟᱝ ᱥᱟᱢᱟᱱ ᱠᱚ ᱟᱨ ᱥᱟᱱᱟᱢ ᱠᱚᱠᱤᱱ ᱡᱚᱦᱟᱨ ᱟᱠᱚ ᱠᱟᱱᱟ᱾ ᱵᱟᱹᱠᱤᱱ ᱡᱚᱦᱟᱨ ᱟᱠᱟᱜᱼᱟ᱾ ᱟᱫᱚ ᱱᱚᱣᱟ ᱵᱚᱱ ᱵᱟᱭ ᱞᱮᱜᱮ᱾ ᱟᱫᱚ ᱱᱚᱜᱼᱚ ᱱᱚᱝᱠᱟ ᱛᱟᱞᱮ ᱱᱟᱦᱟᱜ ᱜᱨᱤᱱ ᱨᱩᱢ᱾ ᱟᱫᱚ ᱱᱚᱰᱮ ᱱᱟᱦᱟᱜ ᱟᱵᱚᱣᱟᱜ ᱢᱟ ᱜᱨᱤᱱ ᱨᱩᱢ ᱨᱮ ᱮᱠᱪᱩᱭᱮᱞᱤ ᱡᱟᱭᱜᱟ ᱢᱟ ᱵᱟᱭ ᱛᱟᱦᱮᱱᱟ᱾ ᱟᱨ ᱛᱮᱦᱮᱧ ᱫᱚᱵᱚᱱ ᱵᱚᱲᱦᱮ ᱟᱠᱟᱱᱟ ᱦᱟᱸᱜ, ᱵᱚᱥ ᱵᱟᱝ ᱛᱟᱦᱮᱱ ᱠᱟᱱᱟ ᱛᱚ᱾ ᱟᱫᱚ ᱱᱚᱛᱮ ᱨᱮᱵᱚᱱ ᱥᱟᱢᱟᱱ ᱵᱚᱱ ᱫᱚᱦᱚ ᱜᱮ ᱠᱟᱜ ᱠᱟᱱᱟ᱾ ᱟᱨ ᱜᱨᱤᱱ ᱨᱩᱢ ᱯᱟᱹᱪᱷᱞᱟᱹ ᱥᱮᱱ ᱫᱚ ᱱᱚᱜᱼᱚ ᱱᱚᱝᱠᱟ ᱯᱩᱨᱟᱹ ᱱᱚᱰᱮ ᱯᱩᱠᱷᱨᱤ ᱢᱤᱫᱴᱟᱝ ᱢᱮᱱᱟᱜᱼᱟ, ᱱᱚᱰᱮ ᱯᱩᱠᱷᱨᱤ ᱢᱤᱫᱴᱟᱝ ᱢᱮᱱᱟᱜᱼᱟ, ᱟᱹᱰᱤᱜᱟᱱ ᱯᱩᱠᱷᱨᱤ ᱢᱮᱱᱟᱜᱼᱟ ᱱᱚᱰᱮ᱾ ᱮᱠ, ᱫᱩ, ᱛᱤᱱ, ᱯᱮᱭᱟ ᱯᱩᱠᱷᱨᱤ ᱢᱮᱱᱟᱜᱼᱟ᱾ ᱟᱨ ᱦᱟᱱᱛᱮ ᱨᱮ ᱡᱟᱦᱮᱨ ᱢᱮᱱᱟᱜᱼᱟ ᱞᱟᱛᱟᱨ ᱥᱮᱫ ᱨᱮᱫᱚ᱾ ᱟᱨ ᱱᱚᱛᱮ ᱨᱮ ᱱᱟᱦᱟᱜ ᱡᱟᱦᱟᱸ ᱵᱩᱨᱩ ᱧᱮᱞᱚᱜ ᱠᱟᱱ ᱫᱚ, ᱚᱱᱟ ᱵᱩᱨᱩ ᱦᱟᱱᱟ ᱫᱷᱟᱨᱮ ᱫᱚ ᱱᱟᱦᱟᱜ ᱡᱷᱟᱲᱠᱷᱚᱸᱰ᱾ ᱚᱱᱟ ᱵᱩᱨᱩ ᱜᱮ ᱱᱟᱦᱟᱜ ᱵᱚᱰᱟᱨ ᱠᱟᱱᱟ ᱱᱟᱦᱟᱜ᱾ ᱱᱚᱣᱟ ᱫᱚ ᱱᱟᱦᱟᱜ ᱜᱷᱟᱴ ᱨᱮᱱᱟᱜ ᱚᱲᱟᱜ ᱠᱟᱱᱟ ᱱᱟᱦᱟᱜ᱾ ᱱᱚᱰᱮ ᱫᱚ ᱟᱭᱳ ᱦᱚᱲᱟᱜ ᱜᱷᱟᱴ ᱠᱟᱱᱟ ᱱᱟᱦᱟᱜ ᱱᱚᱣᱟ ᱫᱚ᱾ ᱱᱚᱣᱟ ᱫᱚ ᱟᱭᱳ ᱦᱚᱲᱟᱜ ᱜᱷᱟᱴ ᱠᱟᱱᱟ ᱱᱟᱦᱟᱜ᱾ ᱟᱫᱚ ᱱᱤᱛᱚᱜ ᱫᱚ ᱱᱟᱦᱟᱜ ᱯᱷᱟᱸᱠᱟ ᱜᱮᱭᱟ᱾ ᱟᱨ ᱱᱚᱣᱟ ᱫᱚ ᱚᱲᱟᱜ ᱠᱟᱱᱟ ᱱᱟᱦᱟᱜ᱾ ᱱᱚᱰᱮ ᱱᱟᱦᱟᱜ ᱟᱭᱳ ᱦᱚᱲ ᱠᱚ ᱛᱩᱯᱩᱱ ᱡᱚᱠᱷᱚᱱ ᱞᱩᱜᱽᱲᱤ ᱠᱚᱠᱚ ᱪᱮᱧᱡᱽ ᱵᱟᱲᱟᱜᱼᱟ᱾ ᱟᱨ ᱦᱟᱱᱛᱮ ᱨᱮ ᱟᱞᱮᱨᱮᱱ ᱠᱚᱲᱟ ᱠᱚᱠᱚ ᱛᱩᱯᱩᱱ ᱠᱟᱱᱟ᱾ ᱚᱱᱟ ᱫᱚ ᱵᱟᱵᱟ ᱦᱚᱲᱟᱜ ᱜᱷᱟᱴ ᱠᱟᱱᱟ ᱦᱟᱱᱟ ᱫᱷᱟᱨᱮ ᱫᱚ᱾ ᱱᱩᱠᱩ ᱫᱚ ᱞᱚᱵ ᱜᱮ ᱠᱩᱞᱦᱤ ᱠᱩᱞᱦᱤ ᱛᱮ ᱱᱚᱣᱟ ᱫᱟᱠᱟ ᱠᱚ ᱤᱫᱤᱭᱮᱫᱼᱟ ᱱᱟᱦᱟᱜ, ᱡᱟᱦᱟᱸ ᱨᱮᱱᱟᱜ ᱥᱤᱨᱯᱟᱹ ᱠᱚ ᱡᱚᱢᱟ ᱱᱟᱦᱟᱜ᱾ ᱱᱚᱣᱟ ᱫᱚ ᱠᱷᱟᱹᱞᱤ ᱫᱟᱠᱟ ᱠᱟᱱ ᱛᱟᱠᱚᱣᱟ ᱱᱟᱦᱟᱜ᱾ ᱟᱨ ᱛᱤᱱᱟᱹᱜ ᱜᱟᱱ ᱱᱟᱦᱟᱜ ᱡᱤᱞ ᱠᱚ ᱤᱫᱤᱭᱮᱫᱼᱟ ᱯᱟᱞᱮᱫ ᱱᱟᱦᱟᱜ, ᱚᱠᱟ ᱠᱚᱨᱮ ᱪᱚ᱾ ᱡᱤᱞ ᱫᱚ ᱦᱟᱸᱰᱮ ᱜᱮ? ᱦᱳᱭ᱾ ᱛᱚ ᱡᱤᱞ ᱫᱚ ᱦᱟᱸᱰᱮ ᱜᱮ ᱱᱟᱦᱟᱜ ᱠᱚ ᱵᱮᱵᱚᱥᱛᱷᱟ ᱟᱠᱟᱫ᱾ ᱱᱚᱣᱟ ᱫᱚ ᱠᱷᱟᱹᱞᱤ ᱫᱟᱠᱟ ᱠᱚ ᱤᱫᱤᱭᱮᱫᱼᱟ᱾ ᱠᱩᱞᱦᱤ ᱱᱚᱝᱠᱟ ᱡᱟᱢ ᱟᱠᱟᱱᱟ ᱵᱟᱵᱟ, ᱡᱮᱢᱚᱱ ᱴᱟᱴᱟ ᱵᱟᱡᱟᱨ, ᱴᱟᱴᱟ ᱨᱮᱱᱟᱜ ᱥᱟᱠᱪᱤ ᱵᱟᱡᱟᱨ, ᱟᱨ ᱠᱷᱟᱱ ᱠᱳᱞᱠᱟᱛᱟ ᱦᱟᱣᱲᱟ ᱵᱟᱡᱟᱨ ᱞᱮᱠᱟ ᱵᱩᱡᱷᱟᱹᱜ ᱠᱟᱱᱟ ᱮᱠᱫᱚᱢ ᱱᱚᱰᱮ᱾ ᱠᱩᱞᱦᱤ ᱫᱟᱬᱟᱱ ᱞᱮ ᱦᱮᱡ ᱧᱚᱜ ᱟᱠᱟᱱᱟ, ᱟᱫᱚ ᱠᱩᱞᱦᱤ ᱯᱩᱨᱟᱹ ᱡᱟᱢ ᱟᱠᱟᱱᱟ᱾ ᱦᱟᱱᱟ ᱢᱩᱪᱟᱹᱫ ᱫᱷᱟᱹᱵᱤᱡ ᱦᱟᱸᱜ ᱞᱮ ᱪᱟᱞᱟᱜ ᱠᱟᱱᱟ ᱱᱟᱦᱟᱜ᱾ ᱯᱩᱨᱟᱹ ᱜᱟᱹᱰᱤ ᱡᱟᱢ ᱟᱠᱟᱱᱟ ᱟᱹᱰᱤ ᱠᱷᱟᱛᱨᱟ ᱜᱮ᱾ ᱟᱫᱚ ᱱᱚᱣᱟ ᱢᱩᱪᱟᱹᱫ ᱨᱮ ᱥᱮᱴᱮᱨ ᱠᱟᱛᱮ ᱞᱮ ᱧᱟᱢ ᱟᱠᱟᱫ ᱢᱤᱫᱴᱟᱝ ᱫᱚᱠᱟᱱ᱾ ᱛᱟᱨᱯᱚᱨᱮ ᱱᱚᱛᱮ ᱨᱮ ᱯᱩᱨᱟᱹ ᱵᱷᱤᱲ ᱜᱮᱭᱟ ᱱᱟᱦᱟᱜ, ᱢᱤᱫᱴᱟᱝ ᱴᱨᱟᱠ ᱫᱚ ᱱᱟᱦᱟᱜ ᱦᱟᱱᱮ ᱦᱟᱱᱛᱮ ᱨᱮ ᱵᱚᱞᱚᱭᱮᱱ ᱛᱟᱞᱮᱭᱟ᱾ ᱢᱤᱫᱴᱟᱝ ᱫᱚᱠᱟᱱ ᱱᱟᱦᱟᱜ ᱱᱚᱛᱮ ᱴᱨᱟᱠ ᱛᱟᱞᱮ ᱱᱚᱛᱮ ᱨᱮ ᱢᱮᱱᱟᱜᱼᱟ, ᱥᱟᱣᱩᱱᱰ ᱵᱟᱞᱟ ᱴᱨᱟᱠ ᱛᱟᱞᱮ ᱱᱚᱛᱮ ᱨᱮ ᱢᱮᱱᱟᱜᱼᱟ, ᱯᱷᱟᱸᱥᱟᱣ ᱟᱠᱟᱱ ᱛᱟᱞᱮᱭᱟ᱾ ᱯᱩᱨᱟᱹ ᱡᱟᱢ᱾ ᱯᱩᱨᱟᱹ ᱡᱟᱢ᱾ ᱠᱩᱞᱦᱤ ᱢᱟᱹᱡᱷᱤ ᱨᱮ ᱯᱩᱨᱟᱹ ᱡᱟᱢ ᱚᱪᱷᱤ᱾ ᱟᱞᱮ ᱫᱚ ᱱᱟᱦᱟᱜ ᱱᱚᱜᱼᱚ ᱱᱟ ᱞᱮ ᱦᱟᱛᱟᱣ ᱠᱟᱜᱼᱟ, ᱟᱫᱚ ᱚᱱᱛᱮ ᱨᱮᱞᱮ ᱡᱚᱢ ᱦᱚᱴᱚ ᱠᱟᱜᱼᱟ᱾ ᱟᱫᱚ ᱛᱟᱵᱚᱱ ᱱᱟᱦᱟᱜ ᱟᱹᱛᱩ ᱨᱮᱱ ᱱᱟᱦᱟᱜ ᱫᱟᱠᱟ ᱠᱚ ᱩᱛᱩ ᱠᱚ ᱫᱤᱯᱤᱞ ᱠᱟᱛᱮ ᱦᱟᱱᱛᱮ ᱠᱚ ᱪᱟᱞᱟᱣᱮᱱᱟ᱾ ᱟᱫᱚ ᱡᱟᱨ ᱡᱮᱢᱚᱱ ᱯᱮᱲᱟ ᱠᱚ ᱦᱮᱡ ᱟᱠᱟᱱᱟ, ᱟᱫᱚ ᱟᱞᱮ ᱢᱟ ᱱᱟᱦᱟᱜ ᱚᱠᱚᱭ ᱨᱮᱱ ᱯᱮᱲᱟ ᱦᱚᱸᱞᱮ ᱵᱟᱝ ᱠᱟᱱᱟ᱾ ᱟᱫᱚ ᱟᱞᱮ ᱫᱚ ᱱᱟᱦᱟᱜ ᱠᱚ ᱮᱢᱟ ᱞᱮ ᱪᱚ ᱵᱟᱝ ᱪᱚ ᱱᱤᱛᱚᱜ ᱨᱮᱫᱚ ᱱᱟᱦᱟᱜ, ᱟᱫᱚ ᱥᱚᱠᱛᱚ ᱨᱮᱸᱜᱮᱡ ᱞᱮᱭᱟ ᱵᱷᱟᱹᱭ, ᱦᱮᱸ ᱥᱮ᱾ ᱟᱫᱚ ᱚᱱᱟᱛᱮ ᱱᱚᱣᱟᱧ ᱦᱟᱛᱟᱣ ᱟᱠᱟᱫ ᱞᱮᱭᱟ᱾ ᱟᱨ ᱱᱩᱭ ᱠᱚᱲᱟ ᱫᱚ ᱮᱢᱟᱫᱮ ᱛᱟᱦᱮᱸᱫ, ᱡᱚᱢ ᱪᱟᱵᱟ ᱠᱮᱜᱼᱟ ᱮᱠᱞᱟ ᱛᱮᱜᱮ᱾ ᱟᱨ ᱱᱤᱛᱚᱜ ᱫᱚ ᱟᱞᱮ ᱱᱚᱣᱟ ᱞᱮ ᱡᱚᱢᱟ᱾ ᱱᱤᱛᱚᱜ ᱫᱚ ᱱᱚᱜᱼᱚ ᱱᱚᱝᱠᱟ ᱠᱚ ᱱᱚᱣᱟ ᱠᱚᱨᱮ ᱠᱚ ᱯᱷᱳᱴᱳ ᱵᱟᱲᱟᱜ ᱠᱟᱱᱟ ᱦᱚᱲ ᱠᱚ ᱛᱟᱵᱚᱱ᱾ ᱟᱨ ᱴᱤᱠᱤᱴ ᱠᱟᱣᱩᱱᱴᱟᱨ ᱫᱚ ᱦᱟᱸᱰᱮ ᱠᱷᱩᱞᱟᱹᱣ ᱜᱚᱫ ᱟᱠᱟᱱᱟ ᱱᱟᱦᱟᱜ, ᱦᱟᱱᱮ ᱦᱟᱸᱰᱮ᱾ ᱟᱨ ᱦᱚᱲ ᱠᱚ ᱱᱩᱠᱩ ᱫᱚᱠᱚ ᱡᱚᱢ ᱟᱠᱟᱫᱼᱟ ᱯᱟᱞᱮ ᱱᱟᱦᱟᱜ᱾ ᱡᱟᱦᱟᱸ ᱨᱮ ᱱᱟᱦᱟᱜ ᱯᱨᱟᱭᱤᱡᱽ ᱠᱚ ᱡᱚᱢᱮᱜᱼᱟ, ᱥᱤᱨᱯᱟᱹ ᱠᱚ ᱡᱚᱢᱮᱜᱼᱟ, ᱚᱸᱰᱮ ᱫᱚ ᱱᱟᱦᱟᱜ ᱵᱟᱞᱮ ᱪᱟᱞᱟᱣ ᱫᱟᱲᱮᱭᱟᱫᱟ᱾ ᱵᱟᱹᱧ ᱫᱮᱠᱷᱟᱣ ᱫᱟᱲᱮᱭᱟᱫ ᱯᱮ ᱛᱟᱵᱚᱱᱟ, ᱦᱮᱸ ᱥᱮ᱾ ᱟᱫᱚ ᱢᱚᱱᱮ ᱟᱞᱚᱯᱮ ᱠᱚᱥᱴᱚᱭ ᱛᱟᱵᱚᱣᱟ, ᱴᱷᱤᱠ ᱜᱮᱭᱟ ᱱᱟᱦᱟᱜ, ᱡᱟᱛᱨᱟ ᱧᱮᱞ ᱠᱚ ᱦᱤᱡᱩᱜᱼᱟ, ᱡᱟᱛᱨᱟ ᱧᱮᱞ ᱡᱚᱠᱷᱚᱱ ᱡᱚᱛᱚᱧ ᱫᱮᱠᱷᱟᱣ ᱟᱯᱮᱭᱟ, ᱦᱮᱸ ᱥᱮ᱾ ᱟᱞᱮᱨᱮᱱ ᱠᱚᱲᱟ ᱠᱚᱠᱚ ᱪᱷᱩᱴᱟᱹᱣ ᱟᱠᱟᱱ ᱛᱟᱞᱮᱭᱟ, ᱟᱞᱮᱨᱮᱱ ᱯᱩᱨᱟᱹ ᱥᱴᱮᱡᱽ ᱵᱮᱱᱟᱣ᱾ ᱟᱫᱚ ᱨᱮᱸᱜᱮᱡ ᱵᱟᱞᱮ ᱴᱟᱨᱦᱟᱣ ᱫᱟᱲᱮᱭᱟᱫᱟ ᱵᱷᱟᱹᱭ, ᱞᱟᱥ ᱨᱮ ᱠᱷᱟᱹᱡᱟᱹᱲᱤ ᱡᱚᱢ ᱩᱛᱟᱹᱨ ᱦᱩᱭᱩᱜ ᱠᱟᱱᱟ᱾ ᱟᱫᱚ ᱛᱮᱦᱮᱧ ᱛᱟᱵᱚᱱ ᱱᱟᱦᱟᱜ ᱵᱚᱥ ᱢᱟ ᱵᱟᱹᱱᱩᱜᱼᱟ, ᱟᱫᱚ ᱱᱟᱦᱟᱜ ᱵᱚᱥ ᱵᱟᱹᱱᱩᱜ ᱨᱮᱦᱚᱸ ᱱᱟᱦᱟᱜ ᱛᱮᱦᱮᱧ ᱫᱚ ᱱᱟᱦᱟᱜ ᱢᱮᱱᱮᱡᱟᱨ ᱱᱟᱦᱟᱜ ᱵᱮᱥ ᱜᱮ ᱱᱟᱦᱟᱜ ᱵᱮᱵᱚᱥᱛᱷᱟ ᱟᱠᱟᱫ ᱞᱮᱭᱟ ᱯᱟᱞᱮ᱾ ᱱᱚᱰᱮ ᱯᱩᱨᱟᱹ ᱜᱚᱫᱤ ᱨᱮᱞᱮ ᱯᱟᱲᱟᱣ ᱟᱠᱟᱫ ᱱᱟᱦᱟᱜ ᱜᱚᱫᱤ᱾ ᱟᱫᱚ ᱱᱚᱰᱮ ᱠᱷᱚᱱᱟᱜ ᱠᱚ ᱞᱟᱜᱟ ᱞᱮ ᱰᱟᱭᱨᱮᱠᱴ ᱚᱲᱟᱜ ᱞᱮ ᱪᱟᱞᱟᱜᱼᱟ᱾ ᱟᱫᱚ ᱠᱟᱹᱴᱤᱡ ᱱᱟᱥᱮᱱᱟᱜ ᱵᱚᱱ ᱡᱟᱹᱯᱤᱫ ᱧᱚᱜ ᱞᱮᱜᱼᱟ, ᱡᱟᱹᱯᱤᱫ ᱞᱮ ᱯᱩᱨᱟᱹ ᱱᱟᱹᱰᱨᱤ ᱵᱟᱹᱭᱥᱟᱹᱣ ᱮᱱᱟ, ᱟᱲᱟᱝ ᱵᱟᱹᱭᱥᱟᱹᱣ ᱮᱱᱟ, ᱟᱲᱟᱝ ᱵᱟᱹᱭᱥᱟᱹᱣ ᱮᱱ ᱛᱟᱵᱚᱱᱟ, ᱴᱷᱤᱠ ᱜᱮᱭᱟ ᱱᱟᱦᱟᱜ᱾ ᱟᱵᱚ ᱫᱚ ᱵᱟᱵᱚᱱ ᱥᱮᱨᱮᱧᱟ᱾ ᱟᱨ ᱱᱚᱛᱮ ᱥᱴᱮᱡᱽ ᱨᱮᱰᱤᱭᱮᱱᱟ, ᱱᱚᱛᱮ ᱱᱟᱦᱟᱜ ᱡᱚᱢᱟᱜ ᱠᱚ ᱟᱹᱜᱩ ᱟᱠᱟᱫᱼᱟ, ᱠᱟᱹᱴᱤᱡ ᱵᱚᱱ ᱡᱚᱢ ᱧᱚᱜ ᱞᱮᱜᱮ᱾ ᱫᱟᱠᱟ ᱡᱚᱢ ᱦᱩᱭᱩᱜ ᱞᱟᱹᱜᱤᱫ ᱱᱟᱦᱟᱜ᱾ ᱟᱨ ᱱᱚᱜᱼᱚ ᱱᱚᱝᱠᱟ ᱫᱟᱠᱟ ᱠᱚ ᱡᱚᱢ ᱠᱚ ᱮᱢ ᱠᱟᱜ ᱵᱚᱣᱟ᱾ ᱫᱩᱲᱩᱵ ᱡᱟᱭᱜᱟ ᱠᱚ ᱵᱟᱹᱱᱩᱜᱼᱟ ᱵᱷᱟᱹᱭ, ᱪᱮᱫ ᱮᱢ ᱞᱟᱹᱭᱟ, ᱱᱚᱜᱼᱚ ᱱᱚᱝᱠᱟ ᱫᱷᱟᱲᱟ ᱫᱷᱩᱲᱩᱵ ᱦᱮᱸ ᱥᱮ᱾ ᱟᱫᱚ ᱛᱟᱵᱚ ᱯᱨᱳᱜᱨᱟᱢ ᱪᱟᱵᱟ ᱟᱠᱟᱱᱟ᱾ ᱟᱫᱚ ᱱᱤᱛᱚᱜ ᱥᱟᱢᱟᱱ ᱠᱚᱞᱮ ᱥᱟᱢᱴᱟᱣ ᱠᱮᱜᱼᱟ, ᱱᱚᱛᱮ ᱨᱮ ᱥᱟᱢᱴᱟᱣ ᱪᱟᱵᱟ ᱠᱮᱜᱼᱟ ᱞᱮ᱾ ᱟᱨ ᱛᱮᱦᱮᱧ ᱫᱚ ᱱᱟᱦᱟᱜ ᱵᱚᱥ ᱱᱟᱦᱟᱜ ᱵᱟᱹᱱᱩᱜ ᱛᱟᱞᱮᱭᱟ ᱛᱚ, ᱟᱫᱚ ᱱᱟᱦᱟᱜ ᱥᱟᱢᱟᱱ ᱚᱱᱟᱛᱮ ᱱᱟᱦᱟᱜ ᱱᱚᱰᱮ ᱜᱮᱞᱮ ᱫᱚᱦᱚ ᱟᱠᱟᱜᱼᱟ᱾ ᱟᱨ ᱨᱩᱣᱟᱹᱲ ᱪᱟᱵᱟᱭᱮᱱᱟ ᱠᱚ ᱵᱟᱵᱟ ᱦᱚᱲ ᱠᱚᱫᱚ, ᱟᱨ ᱦᱟᱱᱛᱮ ᱨᱮ ᱱᱟᱦᱟᱜ ᱟᱭᱳ ᱦᱚᱲ ᱠᱚᱠᱚ ᱵᱮᱨᱮᱫ ᱵᱟᱲᱟᱜ ᱠᱟᱱᱟ᱾ ᱟᱨ ᱵᱷᱟᱹᱭ, ᱦᱚᱞᱟ ᱪᱮᱫ ᱞᱮᱠᱟ ᱪᱚ ᱯᱨᱚᱵᱞᱮᱢ ᱮᱱᱟ ᱡᱟᱹᱯᱤᱫ ᱨᱮ, ᱟᱫᱚ ᱠᱟᱹᱴᱤᱡ ᱟᱣᱟᱡᱽ ᱠᱟᱹᱴᱤᱡ ᱫᱟᱵᱟᱣ ᱧᱚᱜ ᱠᱟᱱ ᱛᱟᱵᱚᱱᱟ, ᱦᱮᱸ ᱥᱮ? ᱴᱷᱤᱠᱟᱹ ᱫᱟᱲᱮᱭᱟᱜ ᱠᱟᱱ ᱜᱮᱭᱟ ᱯᱮ ᱚᱠᱟ ᱞᱮᱠᱟ ᱟᱸᱡᱚᱢᱚᱜ ᱠᱟᱱᱟ ᱨᱚᱲ ᱠᱚ? ᱴᱷᱤᱠ ᱜᱮᱭᱟ ᱱᱟᱦᱟᱜ, ᱱᱚᱣᱟ ᱫᱚ ᱚᱲᱟᱜ ᱪᱟᱞᱟᱣ ᱞᱮᱱᱠᱷᱟᱱ ᱦᱟᱸᱜ ᱴᱷᱤᱠᱚᱜ ᱛᱟᱵᱚᱱᱟ, ᱦᱮᱸ ᱥᱮ? ᱦᱚᱲ ᱫᱚ ᱱᱟᱦᱟᱜ ᱤᱱᱠᱟᱹᱱ ᱜᱮ ᱛᱟᱵᱚᱣᱟ, ᱠᱷᱟᱹᱞᱤ ᱟᱣᱟᱡᱽ ᱛᱮᱫ ᱱᱟᱥᱮᱱᱟᱜ ᱵᱚᱫᱚᱞ ᱧᱚᱜ ᱠᱟᱱᱟ᱾ ᱟᱫᱚ ᱵᱚᱥ ᱱᱟᱦᱟᱜ ᱛᱤᱨᱮ ᱦᱤᱡᱩᱜ ᱠᱟᱱᱟ ᱱᱟᱦᱟᱜ, ᱟᱫᱚ ᱤᱱ ᱜᱷᱟᱹᱲᱤᱡ ᱱᱟᱦᱟᱜ ᱞᱮ ᱛᱟᱺᱜᱤ ᱦᱩᱭᱩᱜᱼᱟ᱾ ᱚᱱᱟ ᱵᱷᱤᱛᱤᱨ ᱨᱮ ᱥᱮᱛᱟᱜ ᱨᱮᱱᱟᱜ ᱠᱟᱹᱢᱤ ᱠᱚ ᱪᱮᱫ ᱱᱟᱦᱟᱜ ᱛᱟᱦᱮᱱᱟ ᱠᱟᱱᱟ ᱱᱟᱦᱟᱜ, ᱚᱱᱟ ᱠᱚᱵᱚᱱ ᱠᱟᱹᱢᱤᱭᱟ᱾ ᱟᱫᱚ ᱱᱚᱰᱮ ᱠᱟᱹᱴᱤᱡ ᱱᱟᱥᱛᱟ ᱱᱟᱦᱟᱜ ᱞᱮ ᱡᱚᱢᱮᱜᱼᱟ᱾ ᱪᱮᱫ ᱠᱚᱞᱮ ᱡᱚᱢᱮᱜᱼᱟ? ᱱᱚᱛᱮ ᱨᱮ ᱪᱟᱹᱞᱩ ᱠᱮᱫ, ᱢᱤᱫ ᱦᱚᱲᱮ ᱪᱟᱹᱞᱩ ᱠᱮᱫ ᱛᱟᱞᱮᱭᱟ, ᱜᱩᱞᱜᱩᱞᱟᱹᱭ ᱪᱟᱹᱞᱩ ᱟᱠᱟᱫᱼᱟ᱾ ᱱᱚᱣᱟ ᱞᱮ ᱡᱚᱢ ᱦᱩᱭᱟ, ᱛᱟᱨᱯᱚᱨᱮ ᱱᱟᱦᱟᱜ ᱟᱨᱦᱚᱸ ᱞᱮ ᱡᱚᱢᱟ ᱱᱟᱦᱟᱜ, ᱱᱚᱣᱟ ᱪᱚᱯ ᱠᱚᱞᱮ ᱡᱚᱢᱟ ᱱᱟᱦᱟᱜ, ᱪᱚᱯ ᱠᱚᱞᱮ ᱡᱚᱢᱟ, ᱛᱟᱨᱯᱚᱨᱮ ᱦᱟᱱᱟ ᱯᱟᱯᱚᱲ ᱠᱚᱞᱮ ᱡᱚᱢᱟ ᱱᱟᱦᱟᱜ, ᱟᱹᱰᱤ ᱜᱟᱱ ᱞᱮ ᱡᱚᱢᱟ᱾ ᱢᱮᱨ, ᱢᱮᱨ, ᱟᱥᱳ, ᱱᱟᱛᱮ, ᱱᱟᱛᱮ᱾ ᱟᱢ ᱦᱟᱛᱟᱣ ᱠᱮᱜᱼᱟᱢ? ᱦᱮᱸ, ᱟᱹᱣᱨᱤ ᱜᱮ᱾ ᱢᱟ, ᱢᱟ, ᱦᱟᱛᱟᱣ ᱢᱮ᱾ ᱟᱹᱞᱤᱧ ᱜᱮ ᱯᱷᱟᱥᱴ ᱨᱮ ᱡᱚᱢ ᱦᱚᱲ ᱠᱷᱟᱹᱞᱤ᱾ ᱦᱳᱭ, ᱦᱳᱭ, ᱢᱟ᱾ ᱯᱩᱨᱟᱹ ᱥᱤᱵᱤᱞ ᱜᱮ ᱢᱮᱱᱟᱜᱼᱟ ᱱᱟᱦᱟᱜ ᱱᱚᱣᱟ ᱠᱚ᱾ ᱢᱟᱲᱟᱝ ᱜᱩᱞᱜᱩᱞᱟᱹ ᱡᱚᱢ, ᱦᱟᱹᱱᱤ ᱮᱢᱟᱭ ᱵᱤᱱ᱾ ᱪᱮᱫ ᱞᱮᱢ ᱨᱟᱹᱥᱠᱟᱹᱭᱮᱱᱟ ᱛᱚ? ᱟᱹᱰᱤ ᱨᱟᱹᱥᱠᱟᱹ᱾ No, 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 no. ᱛᱚ ᱜᱟᱛᱮ ᱠᱚ ᱱᱟᱦᱟᱜ ᱱᱤᱛᱚᱜ ᱫᱚ ᱵᱚᱥ ᱨᱮᱞᱮ ᱫᱩᱲᱩᱵ ᱦᱩᱭ ᱠᱟᱱᱟ ᱱᱟᱦᱟᱜ, ᱱᱟᱥᱛᱟ ᱠᱚ ᱡᱚᱢ ᱵᱟᱲᱟ ᱠᱟᱛᱮ᱾ ᱟᱨ ᱱᱤᱛᱚᱜ ᱫᱚ ᱱᱟᱦᱟᱜ ᱚᱲᱟᱜ ᱞᱮ ᱪᱟᱞᱟᱜᱼᱟ ᱰᱟᱭᱨᱮᱠᱴ᱾ ᱛᱮᱦᱮᱧ ᱫᱚ ᱱᱟᱦᱟᱜ ᱯᱨᱳᱜᱨᱟᱢ ᱵᱟᱹᱪᱩᱜ ᱚᱠᱟ ᱨᱮᱦᱚᱸ᱾ ᱟᱨ ᱯᱨᱳᱜᱨᱟᱢ ᱫᱚ ᱱᱟᱦᱟᱜ 29 ᱩᱛᱟᱹᱨ ᱢᱮᱱᱟᱜᱼᱟ᱾ ᱛᱚ ᱟᱫᱚ ᱱᱟᱦᱟᱜ ᱵᱚᱥ ᱢᱟ ᱦᱚᱞᱟ ᱪᱟᱞᱟᱣ ᱞᱮᱱ ᱛᱟᱞᱮᱭᱟ, ᱟᱫᱚ ᱚᱱᱟ ᱠᱷᱟᱹᱛᱤᱨ ᱱᱟᱦᱟᱜ ᱥᱮᱛᱟᱜ ᱞᱮ ᱦᱚᱨᱚᱵᱚᱨᱚᱜ ᱠᱟᱱ ᱛᱟᱦᱮᱸᱫ᱾ ᱛᱟᱨᱯᱚᱨᱮ ᱦᱟᱸᱰᱮ ᱨᱟᱢᱡᱤᱛ ᱵᱟᱹᱵᱩᱧ ᱯᱷᱳᱱ ᱟᱫᱮ ᱛᱟᱦᱮᱸᱫ, ᱦᱤᱡᱩᱜ ᱟᱭ ᱢᱮᱱᱛᱮ᱾ ᱛᱟᱨᱯᱚᱨᱮ ᱠᱷᱚᱵᱚᱨ ᱧᱟᱢ ᱮᱱᱟ ᱡᱮ ᱵᱟᱝ, ᱵᱚᱥ ᱦᱤᱡᱩᱜ ᱠᱟᱱ ᱜᱮᱭᱟ᱾ ᱟᱫᱚ ᱚᱱᱟᱛᱮ ᱱᱟᱦᱟᱜ ᱨᱟᱢᱡᱤᱛ ᱵᱟᱹᱵᱩ ᱫᱚᱭ ᱨᱩᱣᱟᱹᱲ ᱮᱱᱟ ᱱᱟᱦᱟᱜ, ᱨᱟᱢᱡᱤᱛ ᱚᱰᱤᱭᱳ ᱵᱟᱞᱟ, ᱵᱩᱨᱩ ᱢᱚᱭᱥᱟᱬᱤ᱾ ᱟᱫᱚ ᱱᱟᱦᱟᱜ ᱱᱤᱛᱚᱜ ᱡᱚᱛᱚ ᱵᱚᱥ ᱨᱮᱞᱮ ᱫᱮᱡ ᱟᱠᱟᱱᱟ, ᱱᱟᱥᱛᱟ ᱠᱚ ᱡᱚᱢ ᱵᱟᱲᱟ ᱠᱟᱛᱮᱫ᱾ ᱟᱨ ᱴᱷᱤᱠ ᱜᱮᱭᱟ ᱱᱟᱦᱟᱜ, ᱛᱤᱨᱮᱞᱮ ᱥᱮᱴᱮᱨᱚᱜ ᱠᱟᱱᱟ ᱱᱟᱦᱟᱜ᱾ ᱱᱤᱛᱚᱜ ᱴᱟᱭᱤᱢ ᱱᱟᱦᱟᱜ 9ᱴᱟ ᱥᱟᱰᱮ ᱞᱟᱹᱜᱤᱫ ᱱᱟᱦᱟᱜ᱾ ᱛᱚ ᱯᱷᱟᱭᱱᱟᱞᱤ ᱜᱟᱛᱮ ᱠᱚ, ᱤᱧ ᱚᱲᱟᱜ ᱤᱧ ᱥᱮᱴᱮᱨ ᱟᱠᱟᱱᱟ᱾ ᱟᱨ ᱢᱚᱴᱟᱢᱩᱴᱤ ᱜᱳᱦᱟᱞ ᱰᱟᱝᱨᱤ ᱠᱷᱚᱱᱟᱜ ᱱᱟᱦᱟᱜ ᱠᱮᱢᱯ ᱥᱮᱴᱮᱨ ᱛᱮ 12:30ᱴᱟ ᱥᱟᱰᱮᱭᱮᱱᱟ᱾ ᱟᱨ ᱠᱮᱢᱯ ᱠᱷᱚᱱᱟᱜ ᱚᱲᱟᱜ ᱥᱮᱴᱮᱨ ᱛᱮ 2ᱴᱟ ᱥᱟᱰᱮᱭᱮᱱᱟ᱾ ᱛᱟᱨᱯᱚᱨᱮ ᱰᱟᱭᱢᱚᱱᱰ ᱥᱴᱩᱰᱤᱭᱳ ᱠᱷᱚᱱᱟᱜ ᱨᱚᱢᱟᱫᱟᱭ ᱯᱷᱳᱱ ᱞᱮᱜᱼᱟ, ᱚᱸᱰᱮ ᱠᱟᱹᱢᱤ ᱛᱟᱦᱮᱸ ᱠᱟᱱᱟ᱾ ᱟᱫᱚ ᱚᱸᱰᱮ ᱱᱟᱦᱟᱜ ᱵᱟᱹᱧ ᱪᱟᱞᱟᱣ ᱫᱟᱲᱮᱭᱟᱫᱟ, ᱛᱮᱦᱮᱧ ᱥᱮᱛᱟᱜ ᱵᱟᱭ ᱯᱷᱳᱱ ᱞᱮᱜᱼᱟ᱾ ᱟᱫᱚ ᱚᱱᱟ ᱠᱷᱟᱹᱛᱤᱨ ᱱᱟᱦᱟᱜ ᱵᱟᱹᱧ ᱪᱟᱞᱟᱣ ᱞᱮᱱᱟ᱾ ᱟᱫᱚ ᱢᱟᱲᱟᱝ ᱛᱮ ᱱᱚᱝᱠᱟ ᱨᱚᱯᱚᱲ ᱦᱩᱭ ᱞᱮᱱᱟ ᱡᱮ ᱜᱳᱦᱟᱞ ᱰᱟᱝᱨᱤ ᱯᱨᱳᱜᱨᱟᱢ ᱪᱟᱵᱟ ᱞᱮᱱᱠᱷᱟᱱ ᱱᱟᱦᱟᱜ ᱨᱚᱯᱚᱲ ᱦᱩᱭᱩᱜᱼᱟ ᱡᱮ ᱛᱮᱦᱮᱧ ᱟᱨ ᱜᱟᱯᱟ ᱱᱟᱦᱟᱜ ᱪᱷᱩᱴᱤ ᱢᱮᱱᱟᱜᱼᱟ ᱛᱚ, ᱚᱱᱟ ᱠᱷᱟᱹᱛᱤᱨ ᱟᱫᱚ ᱛᱮᱦᱮᱧ ᱟᱨ ᱜᱟᱯᱟ ᱵᱷᱤᱛᱤᱨ ᱨᱮ ᱠᱟᱹᱢᱤᱜᱼᱟ ᱥᱮ ᱛᱟᱭᱚᱢ ᱛᱮ ᱠᱟᱹᱢᱤᱜᱼᱟ, ᱚᱱᱟ ᱱᱟᱦᱟᱜ ᱨᱚᱯᱚᱲ ᱦᱩᱭ ᱠᱚᱜᱼᱟ᱾ ᱟᱫᱚ ᱫᱟᱫᱟ ᱵᱟᱭ ᱯᱷᱳᱱ ᱟᱠᱟᱫᱼᱟ, ᱨᱚᱢᱟᱠᱟᱱᱛᱚ ᱦᱟᱸᱥᱫᱟ ᱫᱟᱫᱟ ᱱᱟᱦᱟᱜ ᱵᱟᱭ ᱯᱷᱳᱱ ᱟᱠᱟᱫᱼᱟ᱾ ᱟᱫᱚ ᱚᱱᱟ ᱠᱷᱟᱹᱛᱤᱨ ᱱᱟᱦᱟᱜ ᱟᱫᱚ ᱰᱟᱭᱨᱮᱠᱴ ᱚᱲᱟᱜ ᱤᱧ ᱦᱮᱡ ᱮᱱᱟ᱾ ᱟᱨ ᱚᱲᱟᱜ ᱨᱮᱦᱚᱸ ᱱᱟᱦᱟᱜ ᱵᱟᱹᱫᱽ ᱠᱚᱨᱮ ᱠᱟᱹᱴᱤᱡ ᱥᱟᱨ ᱠᱚ ᱮᱢ ᱧᱚᱜ ᱦᱩᱭᱩᱜᱼᱟ ᱥᱮ ᱱᱟᱦᱟᱜ, ᱯᱚᱴ ᱨᱮ ᱦᱤᱡᱩᱜ ᱠᱟᱱᱟ᱾ ᱟᱫᱚ ᱚᱱᱟ ᱠᱷᱟᱹᱛᱤᱨ ᱤᱧ ᱦᱚᱸ ᱵᱟᱹᱧ ᱯᱷᱳᱱ ᱞᱮᱫᱼᱟ᱾ ᱟᱫᱚ ᱚᱱᱟ ᱠᱟᱹᱢᱤ ᱫᱚ ᱱᱟᱦᱟᱜ ᱦᱟᱱᱮ ᱱᱟᱨᱟᱱᱯᱩᱨ ᱡᱟᱦᱟᱸ ᱱᱟᱦᱟᱜ 31 ᱛᱟᱹᱨᱤᱠᱷ ᱢᱮᱱᱟᱜ ᱫᱚ, 31 ᱛᱟᱹᱨᱤᱠᱷ ᱯᱚᱨᱮ ᱵᱟᱝᱠᱷᱟᱱ ᱱᱟᱦᱟᱜ ᱰᱟᱭᱢᱚᱱᱰ ᱫᱚ ᱪᱟᱞᱟᱣ ᱦᱩᱭᱩᱜᱼᱟ᱾ ᱟᱫᱚ ᱚᱱᱟ ᱠᱷᱟᱹᱛᱤᱨ ᱚᱱᱟ ᱩᱭᱦᱟᱹᱨ ᱠᱟᱛᱮ ᱱᱟᱦᱟᱜ ᱟᱫᱚᱧ ᱦᱮᱡ ᱮᱱᱟ ᱱᱟᱦᱟᱜ ᱚᱲᱟᱜ᱾ ᱛᱟᱨᱯᱚᱨᱮ ᱟᱫᱚ ᱟᱵᱚᱣᱟᱜ ᱱᱮᱠᱥᱴ ᱯᱨᱳᱜᱨᱟᱢ ᱫᱚ ᱱᱟᱦᱟᱜ ᱡᱟᱛᱨᱟ ᱡᱚᱜᱽᱫᱷᱚᱞᱟ ᱨᱮᱱᱟᱜ ᱫᱚ ᱱᱟᱦᱟᱜ 29 ᱛᱟᱹᱨᱤᱠᱷ ᱢᱮᱱᱟᱜᱼᱟ ᱱᱟᱦᱟᱜ ᱥᱟᱵᱚᱲᱢᱟᱨᱟ ᱨᱮ, ᱪᱤᱪᱲᱟᱹ᱾ ᱟᱫᱚ ᱯᱨᱳᱜᱨᱟᱢ ᱩᱛᱟᱹᱨ ᱵᱚᱱ ᱧᱟᱯᱟᱢᱟ ᱱᱟᱦᱟᱜ ᱰᱟᱭᱨᱮᱠᱴ᱾ ᱪᱤᱪᱲᱮ ᱨᱮᱵᱚᱱ ᱧᱟᱯᱟᱢᱟ ᱱᱟᱦᱟᱜ᱾ ᱪᱤᱪᱲᱮ ᱫᱚ ᱵᱟᱝᱟ, ᱥᱟᱵᱚᱲᱢᱟᱨᱟ ᱨᱮᱵᱚᱱ ᱧᱟᱯᱟᱢᱟ, ᱥᱟᱵᱚᱲᱢᱟᱨᱟ ᱯᱨᱳᱜᱨᱟᱢ ᱱᱟᱦᱟᱜ 29 ᱢᱟᱨᱪ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱡᱚᱦᱟᱨ᱾